ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱟᱲᱮ ᱫᱚᱥ ᱥᱟᱰᱮ ᱠᱟᱱᱟ ᱟᱨ ᱱᱤᱛᱚᱜ ᱤᱧ ᱜᱚᱰᱟ ᱥᱮᱫ ᱤᱧ ᱪᱟᱞᱟᱜ ᱠᱟᱱᱟ᱾ ᱪᱟᱛᱚᱢ ᱠᱚ ᱦᱮᱨᱢᱮᱫ ᱠᱟᱛᱮ ᱫᱟᱜ ᱵᱚᱛᱚᱞ ᱠᱚᱧ ᱤᱫᱤᱭᱮᱫᱼᱟ ᱟᱨ ᱵᱮᱜᱽ ᱨᱤᱧ ᱤᱫᱤᱭᱟ ᱜᱟᱢᱪᱷᱟ ᱠᱚ, ᱫᱚᱛᱚ ᱠᱚᱧ ᱥᱟᱢᱵᱟᱣ ᱜᱚᱫ ᱟᱠᱟᱫᱼᱟ, ᱫᱟᱜ ᱵᱚᱛᱚᱞ ᱠᱚ ᱟᱨ ᱛᱤᱱᱟᱹᱜ ᱱᱟᱦᱟᱜ ᱠᱩᱥᱤᱭᱟ ᱵᱟᱹᱠᱤ ᱦᱮᱱᱟᱜᱼᱟ ᱚᱱᱟ ᱠᱚ ᱱᱟᱦᱟᱜ ᱠᱩᱥᱤᱭᱟᱹ ᱛᱟᱨᱟ ᱦᱩᱭᱩᱜᱼᱟ᱾ ᱪᱚᱞᱚ ᱵᱚᱱ ᱛᱚᱵᱮ ᱜᱚᱰᱟ ᱥᱮᱫ ᱵᱚᱱ ᱪᱟᱞᱟᱣ ᱞᱮᱱ ᱜᱮ᱾ ᱦᱮᱨᱢᱮᱫ ᱟᱠᱟᱫᱟᱹᱧ᱾ ᱦᱤᱞᱟᱹᱜ ᱠᱟᱱᱟ ᱛᱤᱧ ᱯᱩᱨᱟᱹ ᱪᱚᱠᱚᱞ ᱪᱚᱠᱚᱞᱚᱜ ᱠᱟᱱᱟ ᱫᱟᱜ᱾ ᱦᱚᱨ ᱞᱚᱥᱚᱫᱚᱜ ᱞᱮᱠᱟ ᱫᱚ ᱵᱷᱟᱹᱜᱤ ᱫᱟᱜᱮᱜᱼᱟᱭ ᱟᱨ ᱵᱟᱹᱫᱽ ᱠᱚᱫᱚ ᱵᱟᱭ ᱯᱮᱨᱮᱡᱚᱜ ᱠᱟᱱᱟ ᱱᱟᱦᱟᱜ᱾ ᱵᱟᱹᱫᱽ ᱠᱟᱹᱢᱤ ᱫᱚ ᱛᱟᱞᱮ ᱟᱹᱣᱨᱤᱭᱟᱜᱼᱟ᱾ ᱟᱨᱟ ᱠᱚᱫᱚ ᱠᱚ ᱮᱦᱚᱵ ᱟᱠᱟᱫ ᱜᱮᱭᱟ, ᱟᱫᱚ ᱟᱞᱮᱭᱟᱜ ᱫᱚ ᱟᱹᱣᱨᱤᱭᱟᱜᱼᱟ᱾ ᱚᱱᱟ ᱞᱟᱹᱜᱤᱫ ᱦᱚᱸ ᱤᱧ ᱫᱚ ᱜᱚᱰᱟ ᱥᱮᱫ ᱜᱤᱧ ᱦᱤᱡᱩᱜ ᱠᱟᱱᱟ᱾ ᱚᱱᱛᱮ ᱨᱤᱧ ᱠᱟᱹᱢᱤ ᱵᱟᱲᱟ ᱧᱚᱜᱟ᱾ ᱡᱷᱟᱴᱟ ᱠᱚ ᱱᱟᱦᱟᱜ ᱛᱤᱧ ᱵᱟᱭ ᱦᱩᱭ ᱫᱷᱟᱨᱟ ᱟᱠᱟᱱᱟ ᱛᱤᱱᱟᱹᱜ ᱜᱟᱱ, ᱚᱱᱟ ᱠᱚᱦᱚᱸ ᱟᱨ ᱱᱟᱹᱲᱤ ᱠᱚᱧ ᱥᱚᱡᱷᱮ ᱵᱟᱲᱟ ᱧᱚᱜᱟ ᱛᱮᱦᱮᱧ ᱫᱚ᱾ ᱛᱮᱦᱮᱧ ᱫᱚ ᱠᱚᱢ ᱥᱚᱢ ᱫᱷᱟᱨᱟ ᱜᱮ ᱠᱟᱹᱢᱤ ᱦᱮᱱᱟᱜᱼᱟ᱾ ᱚᱱᱟ ᱠᱚ ᱱᱟᱦᱟᱜ ᱤᱧ ᱠᱟᱹᱢᱤᱭᱟ᱾ ᱟᱫᱚ ᱚᱱᱟ ᱠᱟᱹᱢᱤ ᱯᱩᱨᱟᱹᱣ ᱵᱟᱲᱟ ᱛᱮᱜᱮ ᱱᱟᱦᱟᱜ ᱴᱟᱭᱤᱢ ᱛᱤᱧ ᱫᱚ ᱦᱩᱭᱩᱜᱼᱟ᱾ ᱪᱚᱞᱚ, ᱥᱮᱴᱮᱨ ᱞᱮᱱ ᱜᱮᱵᱚᱱ᱾ ᱜᱚᱰᱟ ᱛᱟᱵᱚᱱᱤᱧ ᱥᱮᱴᱮᱨ ᱜᱚᱫ ᱮᱱᱟ ᱟᱨ ᱱᱤᱛᱚᱜ ᱫᱚ ᱱᱟᱦᱟᱜ ᱫᱚᱛᱚ ᱠᱚᱧ ᱦᱚᱨᱚᱜ ᱧᱚᱜᱟ ᱟᱨ ᱫᱟᱹᱲᱦᱤ ᱧᱚᱜᱟᱹᱧ ᱠᱟᱹᱴᱤᱡ᱾ ᱤᱧ ᱫᱚ ᱵᱟᱨᱦᱮ ᱠᱟᱹᱢᱤ ᱨᱮᱫᱚ ᱠᱟᱹᱴᱤᱡ ᱫᱚᱛᱚ ᱦᱚᱨᱚᱜ ᱧᱚᱜ ᱥᱟᱱᱟᱧᱟ, ᱥᱮᱯᱴᱤ ᱫᱷᱟᱨᱟᱧ ᱵᱩᱡᱷᱟᱹᱣᱟ᱾ ᱟᱨ ᱱᱮᱛᱟᱨ ᱫᱤᱱ ᱫᱚ ᱥᱤᱠᱲᱤᱡ ᱠᱚᱠᱚ ᱜᱮᱜᱮᱨᱟ ᱛᱚ, ᱟᱨ ᱥᱤᱛᱩᱝ ᱦᱚᱸ ᱰᱷᱮᱨ ᱵᱟᱭ ᱵᱩᱡᱷᱟᱹᱜᱼᱟ ᱫᱚᱛᱚ ᱞᱮᱱᱠᱷᱟᱱ᱾ ᱚᱱᱟ ᱞᱟᱹᱜᱤᱫ ᱛᱮ ᱱᱟᱦᱟᱜ ᱫᱚᱛᱚᱧ ᱦᱚᱨᱚᱜ ᱧᱚᱜᱟ ᱟᱨ ᱵᱚᱦᱚᱜ ᱦᱚᱸ ᱠᱟᱹᱴᱤᱡ ᱤᱧ ᱫᱟᱹᱲᱦᱤ ᱧᱚᱜᱚᱜᱼᱟ, ᱩᱫᱽᱜᱟᱹᱨ ᱫᱟᱜ ᱵᱟᱠᱷᱟᱱ ᱡᱚᱨᱚᱜᱼᱟ᱾ ᱟᱨ ᱚᱱᱟ ᱯᱚᱨᱮ ᱱᱟᱦᱟᱜ ᱠᱟᱹᱢᱤ ᱵᱟᱲᱟ ᱧᱚᱜ ᱦᱩᱭᱩᱜᱼᱟ᱾ ᱟᱨ ᱛᱤᱱᱟᱹᱜ ᱪᱮᱦᱨᱟ ᱧᱮᱞᱚᱜ ᱠᱟᱱᱟ, ᱦᱟᱹᱨᱭᱟᱹᱲ ᱜᱮ ᱜᱚᱴᱟ ᱯᱟᱲᱟ᱾ ᱱᱮᱥᱟᱜ ᱪᱟᱥ ᱱᱟᱦᱟᱜ ᱛᱟᱵᱚᱱ ᱪᱮᱫ ᱞᱮᱠᱟᱧ ᱪᱟᱥᱮᱜᱼᱟ ᱛᱟᱵᱚᱱ, ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱰᱮᱞᱤ ᱢᱟ ᱵᱟᱹᱧ ᱵᱮᱱᱟᱣ ᱫᱟᱲᱮᱭᱟᱜ ᱠᱟᱱᱟ, ᱠᱟᱹᱢᱤ ᱜᱮᱛᱤᱧ ᱩᱱᱟᱹᱜ ᱵᱤᱡᱤ ᱛᱟᱦᱮᱱ ᱠᱟᱱᱟ ᱥᱮ, ᱮᱱᱠᱷᱟᱱ ᱴᱷᱤᱠ ᱴᱟᱭᱤᱢ ᱨᱮ ᱵᱟᱹᱧ ᱵᱮᱱᱟᱣ ᱫᱟᱲᱮᱭᱟᱜ ᱠᱟᱱᱟ᱾ ᱠᱟᱹᱢᱤ ᱡᱩᱫᱤ ᱰᱷᱮᱨ ᱛᱟᱦᱮᱱ ᱠᱟᱱᱟ, ᱮᱱᱠᱷᱟᱱ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱪᱚᱞᱚ ᱵᱚᱱ ᱛᱚᱵᱮ ᱠᱟᱹᱢᱤ ᱞᱮᱜᱮ ᱵᱚᱱ᱾ ᱫᱚᱛᱚ ᱫᱚ ᱛᱟᱵᱚᱱᱤᱧ ᱦᱚᱨᱚᱜ ᱵᱟᱲᱟ ᱦᱩᱭ ᱜᱚᱫ ᱮᱱᱟ᱾ ᱱᱤᱛᱚᱜ ᱫᱚᱧ ᱫᱟᱹᱲᱦᱤ ᱜᱚᱫᱚᱜᱼᱟ ᱜᱟᱢᱪᱷᱟ ᱛᱮ᱾ ᱛᱮᱦᱮᱧ ᱫᱚ ᱨᱤᱢᱤᱞ ᱟᱠᱟᱫᱼᱟ, ᱠᱟᱹᱡ ᱠᱟᱹᱡ ᱛᱟᱨᱟᱧ ᱫᱷᱟᱨᱟᱭᱮᱫᱼᱟᱭ᱾ ᱠᱟᱹᱡ ᱠᱟᱹᱡ ᱥᱤᱛᱩᱝ ᱵᱩᱡᱷᱟᱹᱜ ᱠᱟᱱᱟ᱾ ᱫᱟᱹᱲᱦᱤ ᱜᱚᱫ ᱞᱮᱱ ᱜᱤᱧ᱾ ᱱᱚᱜᱼᱚ ᱱᱚᱝᱠᱟᱧ ᱫᱟᱹᱲᱦᱤᱭᱮᱱᱟ ᱛᱟᱵᱚᱱ᱾ ᱫᱟᱹᱲᱦᱤ ᱦᱩᱭᱱᱟ, ᱪᱚᱞᱚ ᱵᱚᱱ ᱮᱦᱚᱵ ᱞᱮᱜᱮ ᱵᱚᱱ ᱠᱟᱹᱢᱤ᱾ ᱛᱟᱨᱟ ᱜᱚᱰᱟ ᱛᱟᱞᱟ ᱨᱮ ᱛᱟᱵᱚᱱ ᱡᱟᱰᱟ ᱫᱟᱨᱮ ᱦᱮᱱᱟᱜᱼᱟ ᱯᱮᱭᱟ, ᱵᱟᱦᱟᱜ ᱠᱟᱱᱟ᱾ ᱱᱚᱜᱼᱚᱭ ᱛᱟᱨᱟ ᱯᱷᱮᱰ ᱨᱮᱜᱮ ᱢᱮᱱᱟᱜᱼᱟ᱾ ᱱᱚᱜᱼᱚ ᱱᱚᱝᱠᱟ ᱵᱟᱦᱟ ᱜᱚᱫ ᱟᱠᱟᱱᱟ, ᱚᱱᱟ ᱦᱚᱸ ᱵᱟᱦᱟ ᱟᱠᱟᱱᱟ, ᱡᱚᱛᱚ ᱜᱮ ᱵᱟᱦᱟ ᱟᱠᱟᱱᱟ᱾ ᱟᱨ ᱦᱟᱱᱟᱴᱟᱜ ᱦᱚᱸ ᱵᱟᱦᱟ ᱟᱠᱟᱱᱟ, ᱟᱫᱚ ᱦᱩᱰᱤᱧ ᱫᱷᱟᱨᱟ ᱜᱮᱭᱟ᱾ ᱟᱨ ᱱᱚᱜᱼᱚ ᱱᱟ ᱠᱚᱫᱚ ᱥᱮᱬᱟ ᱧᱚᱜ ᱟᱠᱟᱱᱟ᱾ ᱟᱨ ᱱᱤᱛᱚᱜ ᱫᱚ ᱦᱟᱱᱮ ᱦᱟᱱᱛᱮ ᱵᱚᱱ ᱪᱟᱞᱟᱜᱼᱟ, ᱚᱱᱛᱮ ᱜᱷᱟᱸᱜᱽᱨᱟ ᱱᱟᱹᱲᱤ ᱠᱟᱹᱴᱤᱡ ᱥᱚᱡᱷᱮ ᱧᱚᱜ ᱦᱩᱭᱩᱜᱼᱟ᱾ ᱪᱚᱞᱚ ᱵᱚᱱ ᱛᱚᱵᱮ᱾ ᱵᱚᱱ ᱜᱷᱟᱸᱜᱽᱨᱟ ᱥᱩᱨᱤᱧ ᱦᱮᱡ ᱮᱱᱟ᱾ ᱱᱚᱜᱼᱚ ᱱᱟ ᱱᱟᱹᱲᱤ ᱠᱚᱜᱮ ᱥᱚᱡᱷᱮ ᱦᱩᱭᱩᱜᱼᱟ ᱠᱟᱹᱴᱤᱡ, ᱢᱤᱫ ᱰᱚᱸᱰᱮᱠ ᱱᱚᱣᱟ ᱠᱚ ᱥᱚᱡᱷᱮ ᱵᱟᱲᱟ ᱦᱩᱭᱩᱜᱼᱟ᱾ ᱱᱚᱜᱼᱚ ᱱᱚᱝᱠᱟ ᱱᱟᱹᱲᱤ ᱟᱠᱟᱱᱟ ᱦᱟᱱᱛᱮ ᱱᱟᱛᱮ᱾ ᱱᱚᱣᱟ ᱱᱚᱰᱮ ᱨᱟᱠᱟᱵ ᱧᱚᱜ ᱦᱩᱭᱩᱜᱼᱟ᱾ ᱱᱚᱣᱟ ᱠᱚ ᱡᱚᱛᱚ ᱢᱤᱫ ᱥᱮᱫ, ᱵᱟᱠᱷᱟᱱ ᱦᱟᱸᱜ ᱢᱤᱫ ᱫᱷᱟᱣ ᱱᱟᱹᱲᱤ ᱮᱴᱟᱜᱟᱜ ᱨᱮ ᱥᱟᱵ ᱞᱮᱱᱠᱷᱟᱱ ᱟᱨ ᱫᱚᱲᱦᱟ ᱚᱪᱚᱜ ᱫᱚ ᱛᱚᱯᱟᱜᱚᱜᱼᱟ᱾ ᱚᱱᱟ ᱞᱟᱹᱜᱤᱫ ᱛᱮ ᱱᱟᱦᱟᱜ ᱢᱟᱲᱟᱝ ᱠᱚᱨᱮ ᱠᱷᱚᱱ ᱜᱮ ᱱᱚᱝᱠᱟ᱾ ᱟᱨ ᱵᱟᱨᱥᱤᱧ ᱦᱩᱭᱱᱟ ᱵᱟᱹᱧ ᱦᱮᱡ ᱟᱠᱟᱱᱟ ᱜᱚᱰᱟ ᱥᱮᱫ᱾ ᱦᱚᱞᱟ ᱦᱚᱸᱭ ᱫᱟᱜ ᱠᱮᱜᱼᱟ, ᱢᱟᱦᱫᱮᱨ ᱦᱚᱸ ᱵᱟᱹᱧ ᱥᱚᱢᱚᱭ ᱞᱮᱱᱟ᱾ ᱚᱱᱟ ᱞᱟᱹᱜᱤᱫ ᱛᱮ ᱱᱟᱦᱟᱜ ᱛᱮᱦᱮᱧ ᱜᱮ ᱱᱚᱜᱼᱚ ᱱᱚᱝᱠᱟ ᱥᱟᱢᱴᱟᱣ ᱦᱩᱭᱩᱜ ᱠᱟᱱᱟ᱾ ᱱᱚᱜᱼᱚ ᱱᱚᱣᱟ ᱠᱚᱨᱮ ᱱᱚᱜᱼᱚᱭ ᱱᱩᱭ ᱦᱚᱸ ᱟᱹᱰᱤ ᱡᱷᱟᱹᱞᱮ ᱤᱭᱟᱹ ᱜᱚᱫ ᱮᱱᱟ᱾ ᱟᱨ ᱡᱷᱟᱴᱟ ᱦᱚᱸ ᱱᱚᱜᱼᱚ ᱱᱚᱝᱠᱟ ᱦᱟᱸᱰᱮ ᱱᱟᱰᱮ ᱪᱷᱟᱰᱵᱤᱰ ᱵᱟᱹᱧ ᱵᱤᱫ ᱯᱩᱨᱟᱹᱣ ᱜᱚᱫ ᱟᱠᱟᱫᱼᱟ ᱱᱟᱦᱟᱜ᱾ ᱱᱚᱣᱟ ᱟᱹᱰᱤ ᱪᱮᱨᱦᱟ ᱧᱮᱞᱚᱜ ᱠᱟᱱᱟ, ᱦᱟᱹᱨᱭᱟᱹᱲ ᱜᱮ᱾ ᱱᱚᱜᱼᱚ ᱱᱚᱣᱟ ᱠᱚᱨᱮ, ᱱᱚᱰᱮ ᱫᱚ ᱟᱨ ᱢᱤᱫᱴᱤᱡ ᱵᱤᱫ ᱦᱩᱭᱩᱜᱼᱟ, ᱡᱩᱜᱟᱹᱲ ᱦᱩᱭᱩᱜᱼᱟ᱾ ᱟᱨ ᱡᱟᱦᱟᱸ ᱜᱮ ᱦᱟᱱᱛᱟᱲᱟ᱾ ᱮ ᱵᱟᱵᱟ ᱨᱮ, ᱛᱚᱯᱟᱜ ᱩᱛᱟᱹᱨ ᱮᱱᱟ, ᱟᱹᱰᱤ ᱵᱟᱞᱮ ᱜᱮᱭᱟ᱾ ᱢᱟᱞᱦᱟᱱ ᱱᱟᱹᱲᱤ ᱠᱚᱫᱚ ᱛᱟᱵᱚᱱ, ᱢᱟᱞᱦᱟᱱ ᱫᱚ ᱵᱟᱝᱟ, ᱜᱷᱟᱸᱜᱽᱨᱟ᱾ ᱜᱷᱟᱸᱜᱽᱨᱟ ᱱᱟᱹᱲᱤ ᱠᱚ ᱱᱟᱦᱟᱜ ᱡᱟᱦᱟᱸ ᱮᱴᱟᱜ ᱥᱮᱫ ᱱᱟᱹᱲᱤᱜ ᱠᱟᱱᱟ, ᱚᱱᱟ ᱠᱚᱧ ᱥᱚᱡᱷᱮ ᱵᱟᱲᱟ ᱦᱩᱭ ᱠᱮᱜᱼᱟ᱾ ᱟᱨ ᱱᱤᱛᱚᱜ ᱫᱚ ᱱᱟᱦᱟᱜ ᱠᱟᱹᱡ ᱫᱷᱟᱨᱟ ᱠᱩᱥᱭᱟᱹ ᱢᱮᱱᱟᱜᱼᱟ, ᱚᱱᱟ ᱠᱟᱹᱴᱤᱡ ᱤᱧ ᱠᱩᱥᱭᱟᱹ ᱜᱚᱫᱟ᱾ ᱟᱨᱦᱚᱸ ᱚᱱᱠᱟ ᱜᱮ ᱠᱟᱹᱡ ᱠᱟᱹᱡ ᱠᱟᱹᱢᱤ ᱦᱮᱱᱟᱜᱼᱟ, ᱟᱨ ᱚᱱᱟ ᱯᱚᱨᱮ ᱱᱟᱦᱟᱜ ᱧᱮᱞᱟᱹᱧ ᱚᱱᱛᱮ ᱡᱷᱟᱴᱟ ᱠᱚ ᱱᱟᱦᱟᱜ ᱤᱧ ᱧᱟᱢ ᱟᱹᱜᱩ ᱧᱚᱜᱟ ᱱᱟᱦᱟᱜ ᱠᱤᱪᱷᱤ ᱜᱟᱱ᱾ ᱪᱚᱞᱚ ᱵᱚᱱ ᱛᱚᱵᱮ ᱠᱩᱥᱭᱟᱹ ᱵᱟᱲᱟ ᱞᱮᱜᱤᱧ᱾ ᱟᱨᱦᱚᱸ ᱨᱤᱢᱤᱞ ᱟᱠᱟᱫᱼᱟᱭ, ᱟᱨ ᱫᱟᱜ ᱧᱩᱨ ᱞᱮᱠᱷᱟᱱ ᱛᱤᱧ ᱥᱟᱞᱯᱟᱴ ᱞᱚᱦᱚᱫ, ᱟᱨᱦᱚᱸ ᱚᱲᱟᱜ ᱵᱟᱠᱷᱟᱱ ᱨᱩᱣᱟᱹᱲ ᱯᱟᱲᱟᱣ ᱤᱧᱟᱹ, ᱠᱟᱹᱢᱤ ᱵᱟᱹᱧ ᱦᱩᱭ ᱫᱟᱲᱮᱭᱟᱜᱼᱟ᱾ ᱪᱚᱞᱚ ᱵᱚᱱ ᱛᱚᱵᱮ ᱞᱚᱜᱚᱱ ᱞᱚᱜᱚᱱ ᱠᱟᱹᱢᱤ ᱧᱚᱜ ᱦᱩᱭᱩᱜᱼᱟ᱾ ᱱᱚᱣᱟ ᱠᱚᱨᱮ ᱵᱚᱸᱜᱟ ᱢᱟᱞᱦᱟᱱ ᱪᱮᱫ ᱞᱮᱠᱟ ᱞᱟᱹᱴᱩᱭᱮᱱᱟ, ᱱᱚᱜᱼᱚᱭ ᱛᱟᱵᱚᱱ ᱛᱤᱱᱟᱹᱜ ᱪᱮᱨᱦᱟ ᱧᱮᱞᱚᱜ ᱠᱟᱱᱟ, ᱦᱟᱹᱨᱭᱟᱹᱲ ᱜᱮ᱾ ᱮᱱᱮ ᱚᱱᱟ ᱠᱚᱨᱮ ᱱᱚᱜᱼᱚᱭ ᱠᱚ ᱱᱟᱦᱟᱜ ᱡᱚᱜ ᱠᱷᱟᱱ ᱟᱨᱦᱚᱸ ᱱᱟᱦᱟᱜ ᱩᱥᱩᱞ ᱧᱚᱜᱚᱜᱼᱟ ᱠᱟᱹᱴᱤᱡ ᱫᱟᱨᱮ ᱠᱚ᱾ ᱱᱮᱜᱼᱮ ᱱᱤᱝᱠᱟᱹ ᱧᱮᱞᱚᱜ ᱠᱟᱱᱟ, ᱟᱹᱰᱤ ᱪᱮᱨᱦᱟ ᱧᱮᱞᱚᱜ ᱠᱟᱱᱟ, ᱟᱹᱰᱤ ᱪᱮᱨᱦᱟ ᱦᱟᱹᱨᱭᱟᱹᱲ ᱜᱮ ᱠᱷᱟᱹᱞᱤ᱾ ᱜᱚᱴᱟ ᱱᱚᱣᱟ ᱛᱟᱞᱟ ᱛᱮᱦᱚᱸ ᱢᱮᱱᱟᱜᱼᱟ, ᱜᱷᱟᱸᱜᱽᱨᱟ ᱛᱟᱞᱟ ᱛᱟᱞᱟ ᱛᱮᱦᱚᱸᱧ ᱮᱢ ᱟᱠᱟᱫ ᱢᱤᱫ ᱵᱟᱨ, ᱱᱚᱝᱠᱟ ᱛᱮᱦᱚᱸ᱾ ᱪᱚᱞᱚ ᱛᱚᱵᱮ ᱠᱟᱹᱢᱤ ᱵᱟᱲᱟ ᱞᱮᱜᱮ ᱵᱚᱱ, ᱟᱨᱦᱚᱸ ᱱᱟᱦᱟᱜ ᱵᱚᱱ ᱧᱮᱞᱟ᱾ ᱱᱚᱜᱼᱚ ᱱᱚᱝᱠᱟ ᱛᱟᱵᱚᱧ ᱠᱩᱥᱭᱟᱹ ᱵᱟᱲᱟ ᱜᱚᱫ ᱠᱮᱜᱼᱟ᱾ ᱱᱚᱣᱟ ᱫᱚ ᱵᱩᱫᱟᱹ ᱜᱷᱟᱸᱜᱽᱨᱟ ᱠᱟᱱᱟ, ᱱᱚᱣᱟ ᱟᱲᱮ ᱨᱤᱧ ᱨᱚᱦᱚᱭ ᱜᱚᱫ ᱟᱠᱟᱫᱼᱟ ᱱᱚᱝᱠᱟᱛᱮ᱾ ᱟᱨ ᱱᱚᱣᱟ ᱯᱟᱥᱴᱟ ᱦᱚᱸ ᱵᱟᱨ ᱞᱟᱭᱤᱱ ᱯᱮ ᱞᱟᱭᱤᱱᱤᱧ ᱠᱩᱥᱭᱟᱹ ᱠᱮᱜᱼᱟ᱾ ᱟᱨ ᱱᱚᱜᱼᱚ ᱱᱚᱰᱮ ᱫᱚ ᱵᱷᱩᱸᱰᱤ ᱦᱮᱱᱟᱜᱼᱟ ᱱᱤᱭᱟᱹ ᱞᱟᱭᱤᱱ ᱛᱮᱫᱚ᱾ ᱱᱤᱭᱟᱹ ᱱᱤᱝᱠᱟᱹ ᱛᱮᱫᱚ ᱵᱷᱩᱸᱰᱤ ᱧᱮᱞᱚᱜ ᱠᱟᱱᱟ, ᱮᱱᱮ ᱤᱱᱠᱟᱹ ᱠᱟᱹᱡ ᱠᱟᱹᱡ ᱜᱟᱡᱟᱲ ᱜᱟᱡᱟᱲ ᱫᱷᱟᱨᱟ ᱜᱮᱭᱟ᱾ ᱟᱨ ᱱᱚᱛᱮ ᱫᱚ ᱢᱩᱞᱟᱹᱧ ᱨᱚᱦᱚᱭ ᱞᱮᱜᱼᱟ, ᱵᱮᱥ ᱛᱮ ᱵᱟᱭ ᱚᱢᱚᱱ ᱟᱠᱟᱱᱟ, ᱪᱷᱟᱴᱵᱤᱴ ᱫᱷᱟᱨᱟ ᱜᱮᱭᱟ᱾ ᱟᱨ ᱚᱱᱟ ᱢᱩᱪᱟᱹᱫ ᱥᱮᱫ ᱨᱮᱫᱚ ᱥᱟᱹᱨᱩ ᱱᱤᱱᱟᱹᱜ ᱫᱷᱟᱨᱟ ᱜᱮᱭᱟ ᱱᱚᱛᱮ ᱨᱮᱫᱚ᱾ ᱪᱚᱞᱚ ᱵᱚᱱ ᱛᱚᱵᱮ ᱟᱨ ᱠᱟᱹᱴᱤᱡ ᱠᱟᱹᱢᱤ ᱧᱚᱜ ᱦᱩᱭᱩᱜᱼᱟ᱾ ᱠᱩᱥᱭᱟᱹ ᱠᱟᱹᱢᱤ ᱫᱚ ᱛᱟᱵᱚᱧ ᱪᱟᱵᱟ ᱜᱚᱫ ᱠᱮᱜᱼᱟ᱾ ᱠᱟᱹᱡ ᱫᱷᱟᱨᱟ ᱜᱮ ᱛᱟᱦᱮᱸ ᱠᱟᱱᱟ᱾ ᱟᱨ ᱱᱤᱛᱚᱜ ᱫᱚ ᱱᱚᱜᱼᱚᱭ ᱱᱚᱰᱮ ᱡᱟᱦᱟᱸ ᱟᱹᱜᱩ ᱠᱟᱜᱼᱟ, ᱱᱚᱜᱼᱚᱭ ᱛᱟᱨᱟ, ᱱᱚᱣᱟ ᱜᱮ ᱱᱟᱦᱟᱜ ᱱᱤᱛᱚᱜ ᱫᱚ ᱵᱤᱫ ᱧᱚᱜ ᱦᱩᱭᱩᱜᱼᱟ᱾ ᱠᱟᱹᱡ ᱫᱷᱟᱨᱟ ᱠᱚᱢ ᱥᱚᱢᱤᱧ ᱡᱩᱜᱟᱹᱲ ᱠᱮᱜᱼᱟ, ᱟᱨ ᱱᱚᱣᱟ ᱜᱮ ᱱᱟᱦᱟᱜ ᱱᱤᱛᱚᱜ ᱫᱚᱧ ᱵᱤᱫ ᱧᱚᱜᱟ᱾ ᱡᱟᱦᱟᱸ ᱠᱚᱨᱮ ᱱᱟᱦᱟᱜ ᱵᱟᱹᱧ ᱞᱟᱜᱟᱣ ᱟᱠᱟᱜᱼᱟ, ᱚᱱᱟ ᱠᱚᱜᱮ ᱱᱟᱦᱟᱜ ᱤᱧ ᱵᱤᱫ ᱵᱟᱲᱟ ᱜᱚᱫᱟ᱾ ᱱᱚᱜᱼᱚᱭ ᱛᱟᱨᱟᱧ ᱟᱹᱜᱩ ᱟᱠᱟᱫ ᱱᱚᱜᱼᱚ ᱱᱟ ᱨᱚᱦᱚᱲ ᱨᱚᱦᱚᱲᱟᱜ ᱯᱚᱴᱟᱥ ᱠᱚ᱾ ᱟᱨ ᱱᱚᱣᱟ ᱜᱮ ᱱᱟᱦᱟᱜ ᱱᱤᱛᱚᱜ ᱱᱚᱣᱟ ᱠᱚᱨᱮᱧ ᱵᱤᱫ ᱜᱚᱫᱟ ᱱᱟᱦᱟᱜ, ᱡᱟᱦᱟᱸ ᱠᱚᱨᱮ ᱱᱟᱦᱟᱜ ᱵᱟᱹᱧ ᱵᱤᱫ ᱦᱩᱭ ᱟᱠᱟᱱᱟ, ᱚᱱᱟ ᱠᱚᱨᱮ ᱜᱮ ᱱᱟᱦᱟᱜ ᱤᱧ ᱵᱤᱫᱟ᱾ ᱟᱹᱰᱤ ᱪᱮᱦᱨᱟ ᱧᱮᱞᱚᱜ ᱠᱟᱱᱟ, ᱦᱚᱭ ᱦᱚᱸ ᱪᱮᱦᱨᱟ ᱜᱮ ᱦᱚᱭ ᱜᱚᱫ ᱠᱮᱜᱼᱟ ᱱᱤᱛᱚᱜ ᱫᱚ᱾ ᱪᱚᱞᱚ ᱵᱚᱱ, ᱡᱚᱛᱚ ᱠᱟᱹᱢᱤᱧ ᱯᱩᱨᱟᱹᱣ ᱜᱚᱫ ᱠᱮᱜᱼᱟ ᱛᱮᱦᱮᱧ ᱫᱚ᱾ ᱠᱩᱥᱭᱟᱹᱣ ᱡᱟᱦᱟᱸ ᱵᱟᱹᱠᱤ ᱛᱟᱦᱮᱱᱟ, ᱚᱱᱟ ᱦᱚᱸᱧ ᱠᱚᱢᱯᱞᱤᱴ ᱠᱮᱜᱼᱟ, ᱟᱨ ᱡᱷᱟᱴᱟ ᱠᱟᱹᱡ ᱧᱚᱜ ᱵᱟᱹᱠᱤ ᱛᱟᱦᱮᱸ ᱠᱟᱱᱟ, ᱚᱱᱟ ᱦᱚᱸᱧ ᱠᱚᱢᱯᱞᱤᱴ ᱠᱮᱜᱼᱟ᱾ ᱪᱚᱞᱚ ᱵᱚᱱ ᱛᱚᱵᱮ ᱱᱤᱛᱚᱜ ᱫᱚ ᱚᱲᱟᱜ ᱥᱮᱫ ᱜᱮ ᱪᱟᱞᱟᱣ ᱦᱩᱭᱩᱜᱼᱟ᱾ ᱟᱹᱰᱤᱜᱟᱱ ᱴᱟᱭᱤᱢ ᱦᱩᱭᱱᱟ, ᱫᱟᱠᱟ ᱠᱚ ᱨᱮᱸᱜᱮᱡ ᱤᱧ ᱠᱟᱱᱟ, ᱜᱚᱥᱚ ᱢᱚᱥᱚ ᱞᱟᱸᱜᱟ ᱞᱟᱸᱜᱟ ᱜᱤᱧ ᱵᱩᱡᱷᱟᱹᱣᱮᱜᱼᱟ᱾ ᱪᱚᱞᱚ ᱵᱚᱱ ᱛᱚᱵᱮ ᱱᱤᱛᱚᱜ ᱫᱚ ᱚᱲᱟᱜ ᱜᱮ ᱪᱟᱞᱟᱣ ᱦᱩᱭᱩᱜᱼᱟ᱾ ᱚᱲᱟᱜ ᱛᱟᱵᱚᱱᱤᱧ ᱥᱮᱴᱮᱨᱮᱱᱟ ᱟᱨ ᱚᱛ ᱨᱮᱧ ᱫᱩᱲᱩᱵ ᱜᱚᱫ ᱟᱠᱟᱱᱟ᱾ ᱯᱷᱮᱱᱤᱧ ᱞᱟᱜᱟᱣ ᱜᱚᱫ ᱟᱠᱟᱜᱼᱟ᱾ ᱟᱹᱰᱤ ᱡᱳᱨ ᱩᱫᱽᱜᱟᱹᱨ ᱠᱤᱫᱤᱧᱟ᱾ ᱱᱤᱛᱚᱜ ᱢᱤᱫ ᱰᱚᱸᱰᱮᱠ ᱡᱤᱨᱟᱹᱣ ᱧᱚᱜ ᱦᱩᱭᱩᱜᱼᱟ ᱟᱨ ᱡᱤᱨᱟᱹᱣ ᱵᱟᱲᱟ ᱠᱟᱛᱮ ᱦᱟᱸᱜ ᱯᱷᱨᱮᱥ ᱧᱚᱜᱚᱜᱼᱟ᱾ ᱫᱟᱠᱟ ᱟᱹᱰᱤ ᱡᱳᱨ ᱨᱮᱸᱜᱮᱡ ᱟᱠᱟᱫ ᱞᱤᱧᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾